ᱠᱚᱲᱟ ᱞᱮᱠᱟᱧ ᱠᱚᱲᱟ ᱨᱩᱣᱟᱹᱲ ᱠᱟᱱ, 16 ᱵᱚᱪᱷᱚᱨ ᱠᱚᱲᱟ ᱞᱮᱠᱟᱧ ᱠᱚᱲᱟ ᱨᱩᱣᱟᱹᱲ ᱠᱟᱱ᱾ ᱵᱟᱦᱟ ᱠᱚᱯᱤ ᱞᱮᱠᱟᱢ ᱠᱩᱲᱤᱭᱟᱠᱟᱱ, ᱯᱚᱴᱚᱢ ᱠᱚᱯᱤ ᱞᱮᱠᱟᱢ ᱥᱟᱹᱲᱤᱭᱟᱠᱟᱱ᱾ ᱵᱟᱦᱟ ᱠᱚᱯᱤ ᱞᱮᱠᱟᱢ ᱠᱩᱲᱤᱭᱟᱠᱟᱱ, ᱯᱚᱴᱚᱢ ᱠᱚᱯᱤ ᱞᱮᱠᱟᱢ ᱥᱟᱹᱲᱤᱭᱟᱠᱟᱱ᱾ ᱧᱮᱞᱮ ᱰᱩᱢᱩᱨ ᱞᱮᱠᱟ ᱵᱮᱵᱟᱯᱷᱟ ᱠᱚᱲᱟ ᱫᱚᱧ ᱵᱟᱝ ᱠᱟᱱ᱾ ᱥᱤᱵᱤᱞ ᱨᱟᱥᱟ ᱪᱮᱯᱮ ᱠᱟᱛᱮᱧ ᱫᱟᱹᱲ ᱯᱷᱟᱨᱟᱠ, ᱥᱤᱵᱤᱞ ᱨᱟᱥᱟ ᱪᱮᱯᱮ ᱠᱟᱛᱮᱧ ᱫᱟᱹᱲ ᱯᱷᱟᱨᱟᱠᱚ᱾ ᱧᱮᱞᱮ ᱰᱩᱢᱩᱨ ᱞᱮᱠᱟ ᱵᱮᱵᱟᱯᱷᱟ ᱠᱚᱲᱟ ᱫᱚᱧ ᱵᱟᱝ ᱠᱟᱱ᱾ ᱥᱤᱵᱤᱞ ᱨᱟᱥᱟ ᱪᱮᱯᱮ ᱠᱟᱛᱮᱧ ᱫᱟᱹᱲ ᱯᱷᱟᱨᱟᱠ, ᱥᱤᱵᱤᱞ ᱨᱟᱥᱟ ᱪᱮᱯᱮ ᱠᱟᱛᱮᱧ ᱫᱟᱹᱲ ᱯᱷᱟᱨᱟᱠᱚ᱾ ᱫᱤᱱᱟᱡᱽᱯᱩᱨ ᱠᱚᱲᱟ ᱠᱟᱹᱱᱟᱹᱧ, ᱟᱥᱤᱠ ᱫᱤᱣᱟᱱᱟ ᱠᱟᱹᱱᱟᱹᱧ, ᱯᱭᱟᱨ ᱣᱟᱞᱟ ᱣᱟᱫᱟ ᱱᱟᱦᱤ ᱛᱳᱲᱮᱝᱜᱮ, ᱯᱭᱟᱨ ᱣᱟᱞᱟ ᱣᱟᱫᱟ ᱥᱟᱱᱟᱢ ᱱᱟᱦᱤ ᱛᱳᱲᱮᱝᱜᱮ᱾ ᱡᱟᱦᱟᱸ ᱯᱷᱟᱨᱥᱴ ᱵᱷᱤᱰᱤᱭᱳ ᱵᱚᱱ ᱧᱮᱞ ᱠᱮᱫ, ᱚᱱᱟ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱪᱷᱟᱹᱰᱣᱤ ᱠᱩᱲᱤ, ᱟᱨ ᱠᱟᱥᱴ ᱞᱮᱠᱟᱛᱮ ᱵᱚᱱ ᱧᱮᱞ ᱧᱟᱢ ᱠᱟᱱᱟ ᱚᱥᱳᱠ ᱴᱩᱰᱩ ᱥᱟᱶᱛᱮ ᱥᱩᱢᱟᱱ ᱟᱨ ᱥᱟᱶᱛᱮ ᱢᱩᱥᱠᱟᱱ᱾ ᱥᱤᱝᱜᱟᱨ ᱞᱮᱠᱟᱛᱮ ᱵᱚᱱ ᱧᱮᱞ ᱧᱟᱢᱮᱭᱟ ᱚᱥᱳᱠ ᱴᱩᱰᱩ, ᱮᱠᱴᱟᱨ ᱞᱮᱠᱟᱛᱮ ᱫᱚ ᱵᱚᱱ ᱧᱮᱞ ᱧᱟᱢᱮᱭᱟ ᱚᱥᱳᱠ ᱴᱩᱰᱩ ᱥᱟᱶᱛᱮ ᱥᱩᱢᱟᱱ, ᱟᱨ ᱥᱮᱨᱮᱧ ᱫᱚ ᱚᱞ ᱠᱟᱫᱟ ᱚᱥᱳᱠ ᱴᱩᱰᱩ, ᱟᱨ ᱢᱤᱭᱩᱡᱤᱠ ᱫᱚᱠᱚ ᱮᱢ ᱠᱟᱫᱟ ᱠᱮᱣᱤᱱ ᱦᱮᱢᱵᱨᱚᱢ, ᱟᱨ ᱰᱟᱭᱨᱮᱠᱴᱚᱨ ᱫᱚ ᱠᱟᱱᱟ ᱵᱤᱱᱳᱫ ᱥᱟᱶᱛᱮ ᱥᱚᱧᱡᱚᱭ, ᱯᱨᱚᱰᱭᱩᱥᱟᱨ ᱞᱮᱠᱟᱛᱮ ᱫᱚ ᱨᱤᱢᱞᱮᱠᱥ ᱴᱩᱰᱩ, ᱮᱰᱤᱴ ᱠᱟᱫᱟᱭ ᱚᱵᱷᱤᱱᱟᱱᱚᱱᱫ ᱢᱟᱨᱟᱱᱰᱤ, ᱠᱮᱢᱮᱨᱟᱢᱮᱱ ᱞᱮᱠᱟᱛᱮ ᱫᱚ ᱚᱵᱷᱤᱱᱟᱱᱚᱱᱫ ᱥᱟᱶᱛᱮ ᱵᱷᱳᱞᱟ ᱥᱣᱟᱨᱛᱷᱤ, ᱥᱯᱮᱥᱟᱞ thanks ᱞᱮᱠᱟᱛᱮ ᱫᱚ ᱥᱩᱞᱟᱞ ᱦᱮᱢᱵᱨᱚᱢ, ᱥᱩᱢᱚᱱ ᱴᱩᱰᱩ ᱥᱟᱶᱛᱮ ᱫᱤᱯᱚᱠ ᱢᱟᱦᱟᱛᱚ᱾ ᱨᱮᱭᱟᱜ ᱯᱷᱩᱞ ᱵᱷᱤᱰᱤᱭᱳ ᱧᱮᱞ ᱞᱟᱹᱜᱤᱫ ᱥᱟᱱᱛᱟᱞᱤ ᱯᱷᱚᱨᱮᱵᱷᱟᱨ ᱪᱮᱱᱮᱞ ᱨᱮᱠᱚ ᱨᱤᱞᱤᱡᱟ᱾ ᱛᱚ ᱚᱱᱟ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱚᱱ ᱠᱟᱛᱟᱵᱚᱱ ᱯᱮ᱾ ᱛᱚ ᱚᱱᱟ ᱨᱮᱭᱟᱜ ᱯᱷᱩᱞ ᱵᱷᱤᱰᱤᱭᱳ ᱜᱮ ᱨᱤᱞᱤᱡᱚᱜᱼᱟ, ᱛᱚ ᱟᱯᱮ ᱥᱚᱵᱥᱮ ᱞᱟᱦᱟᱨᱮ ᱚᱱᱟ ᱨᱮᱭᱟᱜ ᱱᱳᱴᱤᱯᱷᱤᱠᱮᱥᱚᱱ ᱦᱮᱡ᱾ ᱛᱚ ᱚᱱᱟ ᱥᱟᱵᱥᱠᱨᱟᱭᱤᱵ ᱠᱟᱛᱮ ᱯᱮ ᱫᱚᱦᱚ ᱠᱟᱛᱟᱵᱚᱱᱟ, ᱡᱟᱦᱟᱸ ᱚᱱᱟ ᱨᱮᱭᱟᱜ ᱯᱷᱩᱞ ᱵᱷᱤᱰᱤᱭᱳ ᱦᱤᱡᱩᱜᱼᱟ, ᱧᱮᱞ ᱫᱟᱲᱮᱭᱟᱜᱼᱟ᱾ ᱟᱨ ᱯᱮ ᱠᱩᱥᱤᱭᱟᱜ ᱠᱷᱟᱡ ᱛᱟᱵᱚᱱ ᱯᱮ᱾ ᱵᱷᱤᱰᱤᱭᱳ ᱵᱚᱱ ᱧᱮᱞ ᱠᱮᱫ, ᱚᱱᱟ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱵᱟᱦᱟ ᱠᱚᱯᱤ᱾ ᱞᱮᱠᱟᱛᱮ ᱫᱚ ᱥᱴᱤᱯᱷᱟᱱ ᱴᱩᱰᱩ ᱟᱨ ᱥᱮᱨᱮᱧ ᱫᱚ ᱚᱞ ᱠᱟᱫᱟ ᱥᱟᱱᱤ ᱴᱩᱰᱩ ᱟᱨ ᱢᱤᱭᱩᱡᱤᱠ ᱫᱚᱠᱚ ᱮᱢ ᱠᱟᱫᱟ ᱥᱴᱤᱯᱷᱟᱱ ᱥᱴᱩᱰᱤᱭᱳ ᱫᱩᱢᱠᱟ ᱨᱮ᱾ ᱯᱨᱚᱰᱭᱩᱥᱟᱨ ᱠᱟᱫᱟᱭ ᱟᱱᱟᱱᱫ ᱢᱟᱨᱟᱱᱰᱤ᱾ ᱥᱴᱨᱤᱝ ᱞᱮᱠᱟᱛᱮ ᱥᱟᱶ ᱞᱚᱠᱥᱢᱤ᱾ ᱰᱟᱱᱥᱟᱨ ᱜᱨᱩᱯ ᱫᱚ ᱪᱷᱳᱴᱤ ᱰᱟᱱᱥᱟᱨ ᱜᱨᱩᱯ, ᱥᱤᱭᱟ, ᱱᱤᱥᱟ ᱴᱩᱰᱩ, ᱱᱤᱥᱟ ᱵᱟᱥᱠᱮ᱾ ᱰᱟᱭᱨᱮᱠᱴᱚᱨ ᱠᱟᱫᱟᱭ ᱢᱩᱨᱢᱩ᱾ ᱟᱥᱤᱥᱴᱮᱱᱴ ᱰᱟᱭᱨᱮᱠᱴᱚᱨ ᱞᱮᱠᱟᱛᱮ ᱫᱚ ᱪᱟᱸᱫᱳ ᱴᱩᱰᱩ ᱟᱨ ᱰᱚᱵ ᱮᱰᱤᱴ ᱞᱮᱠᱟᱛᱮ ᱫᱚ ᱪᱟᱸᱫᱳ ᱴᱩᱰᱩ ᱟᱨ ᱮᱰᱤᱴ CC ᱞᱮᱠᱟᱛᱮ ᱫᱚ DI ᱪᱟᱸᱫᱳ ᱴᱩᱰᱩ᱾ ᱟᱨ ᱱᱚᱣᱟ ᱨᱮᱭᱟᱜ ᱯᱷᱩᱞ ᱵᱷᱤᱰᱤᱭᱳ ᱫᱚ ᱟᱜᱚᱥᱴᱤᱱ ᱢᱟᱨᱟᱱᱰᱤ ᱚᱯᱷᱤᱥᱤᱭᱟᱞ ᱭᱩᱴᱩᱵ ᱪᱮᱱᱮᱞ ᱨᱮᱠᱚ ᱨᱤᱞᱤᱡᱟ᱾ ᱛᱚ ᱚᱱᱟ ᱟᱜᱚᱥᱴᱤᱱ ᱢᱟᱨᱟᱱᱰᱤ ᱚᱯᱷᱤᱥᱤᱭᱟᱞ ᱭᱩᱴᱩᱵ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱛᱟᱵᱚᱱᱟ, ᱡᱟᱦᱟᱸ ᱛᱤᱨᱮᱜᱮ ᱚᱱᱟ ᱨᱮᱭᱟᱜ ᱯᱷᱩᱞ ᱵᱷᱤᱰᱤᱭᱳ ᱦᱤᱡᱩᱜᱼᱟ ᱩᱱ ᱨᱮᱜᱮ ᱟᱯᱮ ᱯᱮ ᱧᱮᱞ ᱫᱟᱲᱮᱭᱟᱜᱼᱟ᱾ ᱡᱟᱦᱟᱸ ᱛᱮᱥᱟᱨ ᱵᱷᱤᱰᱤᱭᱳ ᱵᱚᱱ ᱧᱮᱞ ᱠᱮᱫ, ᱚᱱᱟ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱫᱤᱱᱟᱡᱽᱯᱩᱨ ᱠᱚᱲᱟ᱾ ᱟᱨ ᱚᱱᱟ ᱨᱮᱫᱚ ᱥᱤᱝᱜᱟᱨ ᱞᱮᱠᱟᱛᱮ ᱵᱚᱱ ᱧᱮᱞ ᱧᱟᱢᱮᱭᱟ ᱥᱟᱭᱞᱮᱱᱴ ᱴᱩᱰᱩ᱾ ᱟᱨ ᱢᱤᱭᱩᱡᱤᱠ ᱫᱚᱠᱚ ᱮᱢ ᱠᱟᱫᱟ DJ ᱚᱵᱤᱱᱟᱥ᱾ ᱞᱟᱭᱨᱤᱠᱥ ᱫᱚ ᱚᱞ ᱠᱟᱫᱟ ᱥᱟᱭᱞᱮᱱᱴ ᱴᱩᱰᱩ᱾ ᱟᱨ ᱥᱮᱨᱮᱧ ᱨᱮᱠᱚᱨᱰᱤᱝ ᱫᱚ ᱦᱩᱭ ᱠᱟᱱᱟ DJ ᱚᱵᱤᱱᱟᱥ᱾ ᱢᱤᱭᱩᱡᱤᱠ ᱫᱚᱠᱚ ᱮᱢ ᱠᱟᱫᱟ ᱢᱚᱱ ᱠᱟᱛᱷᱟ ᱚᱯᱷᱤᱥᱤᱭᱟᱞ ᱨᱮ᱾ ᱥᱴᱨᱤᱝ ᱞᱮᱠᱟᱛᱮ ᱫᱚ ᱵᱤᱥᱟᱞ ᱥᱟᱶᱛᱮ ᱞᱟᱣᱨᱮᱱᱥ ᱥᱟᱶᱛᱮ ᱚᱢᱨᱤᱛᱟ᱾ ᱰᱟᱭᱨᱮᱠᱴᱚᱨ ᱞᱮᱠᱟᱛᱮ ᱫᱚ ᱥᱟᱭᱞᱮᱱᱴ ᱴᱩᱰᱩ, ᱰᱚᱵ ᱮᱰᱤᱴ ᱟᱨ ᱥᱟᱶᱛᱮ CC, ᱟᱨᱦᱚᱸ ᱠᱮᱢᱮᱨᱟ ᱞᱮᱠᱟᱛᱮ ᱫᱚ ᱠᱮᱢᱮᱨᱟ ᱣᱟᱞᱟ ᱥᱟᱸᱜᱟᱛ, ᱟᱨ ᱯᱨᱚᱰᱭᱩᱥᱟᱨ ᱞᱮᱠᱟᱛᱮ ᱫᱚ ᱥᱟᱭᱞᱮᱱᱴ ᱴᱩᱰᱩ, ᱵᱮᱧᱡᱟᱢᱤᱱ᱾ ᱟᱨ ᱱᱚᱣᱟ ᱨᱮᱭᱟᱜ ᱯᱷᱩᱞ ᱵᱷᱤᱰᱤᱭᱳ ᱫᱚ ᱢᱚᱱ ᱠᱟᱛᱷᱟ ᱚᱯᱷᱤᱥᱤᱭᱟᱞ ᱭᱩᱴᱩᱵ ᱪᱮᱱᱮᱞ ᱨᱮᱠᱚ ᱨᱤᱞᱤᱡᱟ᱾ ᱛᱚ ᱚᱱᱟ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱛᱟᱵᱚᱱᱟ, ᱡᱟᱦᱟᱸ ᱛᱤᱨᱮᱜᱮ ᱚᱱᱟ ᱨᱮᱭᱟᱜ ᱯᱷᱩᱞ ᱵᱷᱤᱰᱤᱭᱳ ᱦᱤᱡᱩᱜᱼᱟ ᱩᱱ ᱨᱮᱜᱮ ᱟᱯᱮ ᱯᱮ ᱧᱮᱞ ᱫᱟᱲᱮᱭᱟᱜᱼᱟ᱾